ᱠᱳᱨᱳᱱᱟ ᱵᱷᱟᱭᱨᱟᱥ ᱫᱚ ᱪᱮᱫ ᱠᱟᱱᱟ ᱟᱨ ᱚᱠᱟ ᱞᱮᱠᱟᱛᱮ ᱱᱚᱣᱟ ᱯᱟᱥᱱᱟᱜ ᱠᱟᱱᱟ, ᱱᱚᱣᱟ ᱵᱷᱤᱰᱤᱭᱳ ᱨᱮᱵᱚᱱ ᱧᱮᱞ ᱧᱟᱢᱟ᱾ ᱟᱨ ᱛᱮᱦᱮᱧ ᱢᱚᱭᱩᱨᱵᱷᱚᱸᱡᱽ ᱮᱯᱷᱮᱠᱴ ᱥᱴᱩᱰᱤᱭᱳ ᱨᱮ ᱢᱮᱱᱟᱜ ᱞᱤᱧᱟ᱾ ᱛᱚ ᱠᱤᱪᱷᱤ ᱢᱮᱥᱮᱡᱽ ᱟᱯᱮ ᱠᱚ ᱴᱷᱮᱱ ᱥᱮᱴᱮᱨ ᱞᱟᱹᱜᱤᱫ ᱛᱮ ᱢᱚᱦᱮᱥ ᱵᱷᱟᱭ ᱥᱟᱞᱟᱜ ᱢᱮᱱᱟᱜ ᱞᱤᱧᱟ᱾ ᱟᱨ ᱠᱮᱢᱮᱨᱟ ᱠᱤᱱ ᱥᱟᱵ ᱟᱠᱟᱫᱼᱟ, ᱢᱟᱱᱮ ᱢᱳᱵᱟᱭᱤᱞ ᱡᱟᱦᱟᱸ ᱞᱟᱭᱤᱵᱷ ᱞᱤᱧ ᱦᱤᱡᱩᱜ ᱠᱟᱱᱟ, ᱚᱢᱤᱭᱚ ᱥᱟᱨ ᱛᱟᱹᱠᱤᱱ ᱢᱮᱱᱟᱜ ᱠᱤᱱᱟ ᱟᱨ ᱨᱚᱵᱤ ᱵᱷᱟᱭ ᱛᱟᱹᱠᱤᱱ ᱢᱮᱱᱟᱜ ᱠᱤᱱᱟ᱾ ᱟᱹᱠᱤᱱ ᱦᱚᱸ ᱟᱹᱰᱤ ᱚᱥᱮᱥ ᱚᱥᱮᱥ ᱫᱷᱚᱱᱭᱚᱵᱟᱫ᱾ ᱡᱟᱦᱟᱸ ᱢᱮᱥᱮᱡᱽ ᱱᱚᱣᱟ ᱦᱩᱰᱤᱧ ᱦᱩᱭ ᱵᱟ ᱢᱟᱨᱟᱝ ᱦᱩᱭ, ᱱᱚᱣᱟ ᱠᱳᱨᱳᱱᱟ ᱵᱷᱟᱭᱨᱟᱥ ᱤᱫᱤᱭᱟᱛᱮ, ᱡᱟᱦᱟᱸ ᱠᱳᱵᱷᱤᱰ, COVID-19 ᱡᱟᱦᱟᱸ ᱵᱷᱟᱭᱨᱟᱥ ᱵᱚᱱ ᱢᱮᱛᱟᱣᱟᱜ ᱠᱟᱱᱟ, ᱩᱱᱤ ᱵᱷᱟᱭᱨᱟᱥ ᱤᱫᱤ ᱠᱟᱛᱮ ᱠᱤᱪᱷᱩ ᱢᱮᱥᱮᱡᱽ, ᱡᱟᱦᱟᱸ ᱟᱹᱛᱩ ᱫᱤᱥᱚᱢ ᱨᱮ ᱢᱮᱱᱟᱜ ᱠᱚᱣᱟ ᱩᱱᱠᱩ ᱞᱟᱹᱜᱤᱫ ᱢᱮᱥᱮᱡᱽ, ᱡᱟᱦᱟᱸᱭ ᱢᱮᱥᱮᱡᱽ ᱵᱟᱠᱚ ᱮᱢ ᱫᱟᱲᱮᱭᱟᱜ ᱠᱟᱱᱟ ᱩᱱᱠᱩ ᱵᱟᱠᱷᱨᱟ ᱪᱮᱫ ᱞᱮᱠᱟ ᱟᱠᱚ ᱴᱷᱮᱱ ᱢᱮᱥᱮᱡᱽ ᱵᱚ ᱤᱫᱤᱭᱟ, ᱚᱱᱟ ᱵᱟᱵᱚᱫ ᱛᱮᱜᱮ ᱢᱤᱫ ᱵᱟᱨ ᱯᱚᱫ ᱢᱚᱦᱮᱥ ᱵᱷᱟᱭ ᱥᱟᱞᱟᱜ ᱟᱹᱞᱤᱧ ᱞᱟᱹᱭ ᱥᱚᱫᱚᱨ ᱟᱯᱮᱭᱟ᱾ ᱚᱱᱟᱜᱮ ᱢᱚᱦᱮᱥ ᱵᱷᱟᱭ ᱮᱦᱚᱵᱟᱭ ᱠᱤᱱ, ᱚᱱᱟ ᱥᱟᱶᱛᱮ ᱟᱹᱞᱤᱧ ᱦᱚᱸᱞᱤᱧ ᱜᱚᱲᱚ ᱥᱚᱯᱚᱦᱚᱫ ᱟᱵᱚᱱᱟ᱾ ᱵᱷᱟᱭᱨᱟᱥ ᱵᱤᱥᱚᱭ ᱛᱮᱵᱚ ᱨᱚᱯᱚᱲᱟ ᱟᱨ ᱥᱩᱠ ᱫᱩᱠ ᱟᱵᱚ ᱟᱨ ᱱᱟᱯᱟᱭ ᱨᱮᱵᱚ ᱪᱮᱫ ᱞᱮᱠᱟ ᱵᱚ ᱛᱟᱦᱮᱱᱟ, ᱚᱱᱟ ᱵᱤᱥᱚᱭ ᱛᱮᱜᱮ ᱱᱟᱥᱮᱱᱟᱜ ᱵᱟᱨ ᱯᱮ ᱯᱚᱫ ᱠᱷᱟᱹᱛᱤᱨ ᱟᱹᱞᱤᱧ ᱟᱯᱮ ᱠᱚ ᱥᱟᱢᱱᱟ ᱛᱮᱞᱤᱧ ᱦᱮᱡ ᱟᱠᱟᱱᱟ᱾ ᱚᱱᱟ ᱜᱮᱵᱚ ᱟᱸᱡᱚᱢ ᱥᱟᱰᱮ᱾ ᱛᱚᱵᱮ ᱱᱚᱜᱼᱚᱭ ᱵᱚᱱ ᱟᱸᱡᱚᱢᱮᱫ ᱜᱮᱭᱟ ᱥᱮᱨᱮᱧ ᱢᱟᱫᱽᱫᱷᱚᱢ ᱛᱮ, ᱪᱮᱫ ᱢᱮᱥᱮᱡᱽ ᱢᱟᱫᱽᱫᱷᱚᱢ ᱛᱮ, ᱛᱩᱞᱥᱤ ᱥᱟᱠᱟᱢ ᱥᱮ ᱱᱚᱣᱟ ᱠᱚ ᱡᱟᱦᱟᱸ ᱦᱤᱡᱩᱜ ᱠᱟᱱᱟ ᱢᱮᱥᱮᱡᱽ, ᱱᱚᱣᱟ ᱠᱚ ᱠᱤᱪᱷᱩ ᱢᱮᱥᱮᱡᱽ ᱟᱵᱚᱨᱮᱱ ᱟᱹᱛᱩ ᱫᱤᱥᱚᱢ ᱦᱚᱲ ᱠᱤ ᱵᱟᱝᱠᱷᱟᱱ ᱟᱵᱚᱨᱮᱱ ᱦᱚᱲ ᱠᱚ ᱢᱟᱱᱮ ᱵᱟᱠᱚ ᱯᱟᱹᱛᱭᱟᱹᱣ ᱴᱷᱤᱠᱚᱜ ᱫᱟᱲᱮᱭᱟᱜ ᱠᱟᱱᱟ᱾ ᱥᱮ ᱫᱤᱫᱤ ᱵᱚᱞᱮ ᱪᱮᱫ ᱢᱮᱱᱟᱭᱟ? ᱢᱟᱱᱮ ᱟᱹᱰᱤ ᱱᱚᱣᱟ ᱥᱟᱹᱨᱤ ᱠᱟᱛᱷᱟ᱾ ᱟᱨ ᱢᱤᱫᱴᱤᱡ ᱡᱟᱦᱟᱸ ᱛᱤᱱᱟᱹᱜ ᱢᱤᱭᱩᱡᱤᱠ ᱰᱟᱭᱨᱮᱠᱴᱚᱨ ᱵᱟᱝ ᱥᱤᱝᱜᱟᱨ ᱠᱚ ᱟᱨ ᱞᱤᱨᱤᱥᱤᱥᱴ ᱠᱚ ᱱᱤᱦᱟᱹᱛ ᱱᱚᱣᱟ ᱠᱳᱨᱳᱱᱟ ᱵᱷᱟᱭᱨᱟᱥ ᱤᱫᱤᱭᱟᱛᱮ ᱥᱮᱨᱮᱧ, ᱚᱱᱟ ᱠᱟᱨᱴᱩᱱ ᱞᱮᱠᱟᱱ ᱥᱮᱨᱮᱧ ᱟᱞᱚ ᱵᱮᱱᱟᱣ ᱢᱟ᱾ ᱟᱨ ᱱᱚᱣᱟ ᱞᱟᱭᱤᱴᱞᱤ ᱟᱞᱚ ᱤᱫᱤ ᱢᱟ᱾ ᱟᱹᱰᱤ ᱢᱟᱨᱟᱝ ᱡᱤᱱᱤᱥ ᱠᱟᱱᱟ ᱱᱚᱣᱟ, ᱡᱟᱦᱟᱸ ᱢᱟᱱᱮ ᱟᱵᱚ ᱠᱚᱱᱴᱨᱤ ᱫᱚ ᱪᱮᱫ ᱦᱚᱸ ᱵᱟᱝ ᱠᱟᱱᱟ, ᱤᱱᱰᱤᱭᱟ ᱫᱚ ᱢᱤᱫᱴᱤᱡ ᱞᱟᱹᱭ ᱞᱮᱠᱷᱟᱱ ᱫᱚ ᱢᱟᱱᱮ ᱟᱢᱮᱨᱤᱠᱟ ᱥᱟᱞᱟᱜ ᱡᱩᱫᱤ ᱵᱚᱱ ᱛᱩᱞᱚᱱᱟᱜᱼᱟ, ᱵᱟᱭ ᱜᱟᱱᱚᱜᱼᱟ, ᱪᱤᱱ ᱠᱚ ᱥᱟᱞᱟᱜ ᱩᱯᱤ ᱞᱮᱠᱟ ᱦᱚᱲ ᱠᱚ ᱜᱩᱡᱩᱜ ᱠᱟᱱᱟ᱾ ᱛᱚ ᱡᱩᱫᱤ ᱟᱵᱚ ᱤᱱᱰᱤᱭᱟ ᱨᱮ ᱡᱩᱫᱤ ᱢᱤᱫ ᱫᱷᱟᱣ ᱥᱯᱨᱮᱰ ᱟᱠᱟᱱᱟ, ᱮᱱᱠᱷᱟᱱ ᱫᱚ ᱡᱚᱛᱚ ᱵᱚᱱ ᱥᱟᱯᱷᱟ ᱩᱛᱟᱹᱨᱚᱜᱼᱟ᱾ ᱥᱟᱯᱷᱟ ᱩᱛᱟᱹᱨᱚᱜᱼᱟ᱾ ᱡᱩᱫᱤ ICU ᱵᱚ ᱧᱮᱞᱟ, ᱟᱵᱚ ᱳᱰᱤᱥᱟ ᱨᱮ ᱛᱤᱱᱟᱹᱜ ᱢᱮᱰᱤᱠᱮᱞ ᱢᱮᱱᱟᱜᱼᱟ? ᱠᱚᱴᱚᱠ ᱢᱮᱱᱟᱜᱼᱟ, ᱵᱟᱠᱷᱟᱱ ᱵᱟᱨᱤᱯᱚᱫᱟ ᱢᱮᱱᱟᱜᱼᱟ, ᱵᱨᱚᱦᱚᱢᱯᱩᱨ ᱢᱮᱱᱟᱜᱼᱟ, ᱟᱹᱰᱤ ᱠᱚᱢ ᱜᱮ ᱢᱟᱨᱟᱝ ᱢᱮᱰᱤᱠᱮᱞ ᱢᱮᱱᱟᱜᱼᱟ, ᱵᱟᱠᱷᱟᱱ ᱯᱨᱟᱭᱵᱷᱮᱴ ᱦᱚᱥᱯᱤᱴᱟᱞ ᱢᱮᱱᱟᱜᱼᱟ᱾ ICU ᱨᱮ ᱛᱤᱱᱟᱹᱜ ᱜᱷᱟᱹᱲᱤᱡ ᱠᱚ, ᱚᱠᱚᱭ ᱛᱤᱱᱟᱹᱜ ᱵᱚ ᱫᱚᱦᱚ ᱫᱟᱲᱮᱭᱟᱠᱚᱣᱟ? ᱚᱱᱟ ᱪᱤᱠᱟᱹ ᱱᱤᱡᱮ ᱜᱮᱵᱚ ᱥᱚᱪᱮᱛᱚᱱᱚᱜᱼᱟ᱾ ᱵᱟᱦᱨᱮ ᱟᱞᱚ ᱵᱚᱱ ᱩᱰᱩᱠᱚᱜ ᱢᱟ᱾ ᱵᱟᱦᱨᱮ ᱟᱞᱚ ᱩᱰᱩᱠᱚᱜ ᱢᱟ᱾ ᱡᱟᱦᱟᱸ ᱢᱳᱫᱤ ᱥᱚᱨᱠᱟᱨ ᱵᱟᱝ ᱡᱟᱦᱟᱸᱭ ᱜᱮ ᱢᱮᱱ ᱠᱮᱫ ᱱᱚᱣᱟ ᱵᱷᱟᱭᱨᱟᱥ ᱵᱤᱥᱚᱭ ᱛᱮ ᱱᱟᱱᱟ ᱦᱩᱱᱟᱹᱨ ᱠᱟᱛᱷᱟ ᱠᱚ ᱞᱟᱹᱭᱮᱜᱼᱟ, ᱡᱟᱦᱟᱸ ᱥᱚᱴᱷᱤᱠᱟ ᱚᱱᱟ ᱟᱯᱱᱟᱨ ᱢᱟ᱾ ᱚᱱᱟ ᱛᱩᱞᱥᱤ ᱥᱟᱠᱟᱢ ᱡᱚᱢ, ᱥᱮᱛᱟᱜ ᱨᱮ ᱡᱚᱢ ᱴᱷᱤᱠᱟ, ᱞᱮᱠᱤᱱ ᱱᱚᱣᱟ ᱠᱳᱨᱳᱱᱟ ᱵᱷᱟᱭᱨᱟᱥ ᱵᱟᱠᱷᱨᱟ ᱫᱚ ᱵᱟᱝ ᱠᱟᱱᱟ᱾ ᱟᱨ ᱪᱮᱫ ᱠᱚ ᱞᱟᱹᱭᱟ, ᱯᱟᱹᱨᱣᱟᱹ ᱧᱩ ᱛᱮ, ᱯᱟᱹᱨᱣᱟᱹ ᱧᱩ ᱛᱮᱫᱚ ᱵᱩᱞ ᱢᱟᱛᱟᱞᱟ, ᱪᱮᱫ ᱦᱚᱸ ᱵᱟᱭ ᱪᱮᱫ ᱪᱮᱫ ᱦᱚᱸ ᱵᱟᱭ ᱪᱮᱫ᱾ ᱚᱱᱟ ᱛᱟᱹᱦᱩ ᱵᱚᱱ ᱵᱷᱟᱭᱨᱟᱥᱚᱜᱼᱟ᱾ ᱚᱱᱟ ᱟᱨ ᱞᱟᱸᱫᱟ ᱠᱟᱛᱷᱟ ᱫᱚ ᱵᱟᱝ ᱠᱟᱱᱟ᱾ ᱟᱨ ᱟᱹᱰᱤ ᱥᱤᱨᱤᱭᱟᱥ ᱤᱫᱤ ᱢᱟ ᱱᱚᱣᱟ ᱡᱤᱱᱤᱥᱴᱟ᱾ ᱟᱨ ᱤᱪ ᱮᱱᱰ ᱮᱵᱷᱨᱤ ᱣᱟᱱ, ᱯᱩᱨᱟᱹ ᱡᱚᱛᱚ ᱦᱚᱲ ᱞᱟᱹᱭ ᱟᱠᱚ ᱢᱟ ᱱᱚᱣᱟ ᱵᱷᱟᱭᱨᱟᱥ ᱵᱟᱵᱚᱫ ᱛᱮ᱾ ᱟᱨ ᱜᱟᱯᱟ ᱢᱟ 22 ᱛᱟᱹᱨᱤᱠᱷ ᱠᱟᱱᱟ, ᱢᱳᱫᱤ ᱥᱟᱨ ᱡᱟᱦᱟᱸ ᱥᱚᱨᱠᱟᱨ ᱱᱟᱦᱟᱜ ᱡᱟᱦᱟᱸᱭ ᱜᱷᱳᱥᱚᱱᱟ ᱟᱠᱟᱫ᱾ ᱜᱷᱳᱥᱚᱱᱟ ᱟᱠᱟᱫ ᱜᱟᱯᱟ ᱵᱚᱱᱫ ᱡᱟᱦᱟᱸ ᱛᱤᱱᱟᱹᱜ ᱫᱤᱱ, ᱚᱱᱟ ᱠᱚ ᱢᱟᱱᱟᱣ ᱢᱟ, ᱵᱟᱛᱟᱣ ᱢᱟ᱾ ᱟᱨ ᱢᱮᱥᱮᱡᱽ ᱡᱚᱛᱚ ᱦᱚᱲ ᱡᱟᱦᱟᱸ ᱛᱤᱱᱟᱹᱜ ᱜᱮ ᱟᱵᱚ ᱴᱷᱮᱱ ᱢᱮᱱᱟᱜᱼᱟ, ᱚᱱᱟ ᱵᱷᱨᱟᱱᱛ ᱫᱷᱟᱨᱚᱱᱟ ᱵᱟᱹᱜᱤᱭᱟᱛᱮ ᱡᱟᱦᱟᱸ ᱵᱮᱥ ᱡᱤᱱᱤᱥ ᱢᱤᱫᱴᱟᱝ ᱟᱯᱱᱟᱨ ᱢᱟ᱾ ᱟᱨ ᱟᱹᱰᱤ ᱪᱚᱨᱚᱠ ᱡᱤᱱᱤᱥ, ᱟᱵᱚ ᱵᱚ ᱪᱟᱦᱟᱣ ᱞᱮᱠᱷᱟᱱ ᱟᱵᱚᱣᱟᱜ ᱫᱤᱥᱚᱢ ᱟᱵᱚ ᱵᱟᱧᱪᱟᱣ, ᱟᱵᱚᱨᱮᱱ ᱦᱚᱲ ᱵᱚ ᱵᱟᱧᱪᱟᱣ ᱫᱟᱲᱮᱭᱟᱠᱚᱣᱟ, ᱟᱨ ᱥᱳᱥᱟᱭᱴᱤ ᱦᱚᱸ ᱟᱵᱚ ᱜᱮ ᱵᱚ ᱵᱟᱧᱪᱟᱣ ᱫᱟᱲᱮᱭᱟᱠᱚᱣᱟ᱾ ᱟᱨ ᱥᱤᱝᱜᱟᱨ ᱠᱚ ᱞᱟᱹᱜᱤᱫ ᱛᱮ ᱱᱤᱱᱟᱹᱜ, ᱟᱨ ᱡᱟᱦᱟᱸ ᱞᱤᱨᱤᱥᱤᱥᱴ ᱠᱚ ᱵᱟᱝ ᱢᱤᱭᱩᱡᱤᱠ ᱵᱟᱞᱟ ᱠᱚ, ᱡᱩᱫᱤ ᱟᱵᱚ ᱵᱚ ᱵᱟᱧᱪᱟᱣᱟ, ᱮᱱᱠᱷᱟᱱ ᱦᱚᱲ ᱟᱨ ᱠᱚ ᱵᱟᱧᱪᱟᱣᱟ, ᱮᱱᱠᱷᱟᱱ ᱢᱟ ᱡᱚᱛᱚᱣᱟᱜ ᱴᱷᱤᱠᱟ᱾ ᱡᱩᱫᱤ ᱟᱸᱡᱚᱢ ᱦᱚᱲ ᱜᱮ ᱵᱟᱭ ᱛᱟᱦᱮᱱᱟ, ᱥᱮ ᱢᱟᱱᱮ ᱱᱚᱣᱟ ᱠᱳᱨᱳᱱᱟ ᱵᱷᱟᱭᱨᱟᱥ ᱤᱫᱤ ᱠᱟᱛᱮ ᱚᱱᱟ ᱡᱟᱦᱟᱸ ᱠᱩᱲᱤᱭᱟᱜ ᱢᱟᱱᱮ ᱪᱚᱨᱪᱟ ᱟᱛᱮ ᱡᱟᱦᱟᱱᱟᱜ ᱥᱮᱨᱮᱧ ᱵᱟᱝ ᱠᱟᱛᱮ ᱟᱣᱟᱨᱱᱮᱥ ᱥᱮᱨᱮᱧ ᱵᱮᱱᱟᱣ ᱢᱟ ᱱᱤᱛᱚᱜ ᱵᱷᱳᱨ, ᱱᱤᱛᱚᱜ ᱯᱩᱨᱟᱹ ᱥᱤᱠᱷᱭᱚᱱ ᱡᱤᱱᱤᱥ᱾ ᱥᱤᱠᱷᱭᱚᱱ ᱡᱤᱱᱤᱥ ᱵᱮᱱᱟᱣ ᱢᱟ ᱱᱤᱛᱚᱜ, ᱛᱟᱭᱚᱢ ᱛᱮ ᱵᱮᱱᱟᱣ ᱢᱟ ᱵᱚᱨᱚᱝ ᱢᱮᱥᱮᱡᱽ ᱤᱫᱤ ᱚᱱᱟ ᱠᱟᱛᱮ ᱦᱚᱸ ᱜᱟᱱᱚᱜ ᱜᱮᱭᱟ᱾ ᱨᱟᱲᱮᱡ ᱟᱛᱮ, ᱫᱩᱱᱤᱭᱟᱹ ᱨᱟᱲᱮᱡ ᱟᱛᱮ ᱵᱮᱱᱟᱣ ᱢᱟ ᱩᱱ ᱡᱚᱦᱚᱜ ᱱᱚᱣᱟ ᱟᱭᱴᱮᱢ ᱥᱮᱨᱮᱧ ᱠᱚᱫᱚ, ᱟᱨ ᱡᱟᱦᱟᱸ ᱛᱤᱱᱟᱹᱜ ᱜᱮ᱾ ᱟᱨ ᱱᱚᱣᱟ ᱫᱚ ᱚᱠᱚᱭ ᱤᱭᱟᱹ ᱞᱟᱹᱜᱤᱫ ᱦᱚᱸ ᱵᱟᱝᱟ, ᱚᱯᱳᱱᱮᱱᱴ ᱞᱟᱹᱜᱤᱫ ᱦᱚᱸ ᱵᱟᱝᱟ, ᱠᱟᱹᱡ ᱢᱮᱥᱮᱡᱽ ᱮᱢ ᱢᱟ, ᱢᱮᱥᱮᱡᱽ ᱟᱠᱟᱨ ᱛᱮ ᱮᱢ ᱢᱟ᱾ ᱦᱳᱣᱟᱴᱥᱚᱯ ᱢᱮᱱᱟᱜ ᱛᱟᱵᱚ, ᱥᱳᱥᱟᱞ ᱢᱮᱥᱮᱡᱽ ᱢᱮᱱᱟᱜᱼᱟ, ᱦᱳᱣᱟᱴᱥᱚᱯ ᱢᱮᱱᱟᱜᱼᱟ, ᱟᱨ ᱯᱷᱮᱥᱵᱩᱠ ᱢᱮᱱᱟᱜᱼᱟ, ᱤᱱᱥᱴᱟᱜᱨᱟᱢ ᱢᱮᱱᱟᱜᱼᱟ, ᱟᱨ ᱴᱩᱭᱴᱟᱨ ᱠᱚᱨᱮ ᱢᱮᱱᱟᱜᱼᱟ᱾ ᱟᱯᱮ ᱡᱟᱦᱟᱸ ᱨᱮᱜᱮ ᱢᱮᱥᱮᱡᱽ ᱦᱚᱲ ᱴᱷᱮᱱ ᱥᱮᱴᱮᱨ ᱢᱟ᱾ ᱥᱮᱴᱮᱨ ᱢᱟ᱾ ᱟᱨ ᱚᱠᱚᱭ ᱠᱚ ᱵᱟᱦᱨᱮ ᱠᱚᱯᱮ ᱩᱰᱩᱠᱚᱜ ᱠᱟᱱ ᱛᱟᱵᱚᱱᱟ, ᱢᱟᱥᱠ ᱠᱚ, ᱜᱞᱳᱵᱷᱥ ᱠᱚ ᱞᱟᱜᱟᱣ ᱠᱟᱛᱮ ᱩᱰᱩᱠᱚᱜ ᱛᱟᱵᱚᱱ ᱯᱮ᱾ ᱟᱨ ᱡᱚᱢ ᱧᱩ ᱡᱚᱦᱚᱜ ᱟᱹᱰᱤ ᱪᱚᱨᱚᱠ ᱛᱤ ᱠᱚ ᱟᱹᱨᱩᱵ ᱯᱷᱟᱨᱪᱟ ᱠᱟᱛᱮ, ᱥᱟᱵᱚᱱ ᱛᱮ ᱥᱟᱯᱷᱟᱜ ᱯᱮ᱾ ᱱᱚᱣᱟ ᱡᱟᱦᱟᱸ ᱠᱚᱨᱮ ᱱᱚᱣᱟ ᱡᱚᱴᱮᱫ ᱢᱚᱴᱮᱫ ᱢᱟ ᱦᱩᱭᱩᱜ ᱠᱟᱱ ᱜᱮ᱾ ᱠᱨᱚᱥ ᱟᱛᱮ ᱟᱹᱨᱩᱵᱚᱜ ᱢᱟ, ᱱᱚᱣᱟ ᱠᱚ ᱪᱮᱛᱟᱱ ᱱᱚᱣᱟ ᱠᱚ ᱚᱵᱷᱟᱥ ᱚᱱᱟ ᱠᱚ ᱡᱟᱦᱟᱸ ᱛᱤᱱᱟᱹᱜ ᱜᱮ ᱴᱤᱵᱷᱤ ᱢᱟᱫᱽᱫᱷᱚᱢ ᱛᱮᱵᱚᱱ ᱧᱟᱢᱮᱜᱼᱟ, ᱵᱟᱝ ᱡᱟᱦᱟᱱᱟᱜ ᱜᱮ ᱦᱳᱭ᱾ ᱚᱱᱟ ᱜᱟᱹᱦᱤᱨ ᱫᱷᱟᱨᱟ ᱪᱤᱱᱛᱟᱹᱜ ᱢᱟ, ᱥᱚᱛᱚᱨᱠᱚᱜ ᱢᱟ, ᱪᱮᱫᱟᱜ ᱥᱮ ᱡᱟᱦᱟᱸ ᱢᱟᱲᱟᱝ ᱟᱜ ᱢᱮᱥᱮᱡᱽ ᱤᱫᱤ ᱠᱟᱛᱮ, ᱯᱷᱚᱞᱥ ᱢᱮᱥᱮᱡᱽ ᱦᱳᱠ, ᱡᱟᱦᱟᱱᱟᱜ ᱢᱤᱫᱴᱮᱱ ᱥᱮᱨᱮᱧ ᱢᱟᱫᱽᱫᱷᱚᱢ ᱛᱮ ᱵᱚᱱ ᱢᱮᱥᱮᱡᱽ ᱵᱚᱱ ᱧᱟᱢ ᱠᱮᱜᱼᱟ, ᱦᱳᱭᱛᱳ ᱵᱟᱵᱚᱱ ᱯᱟᱹᱛᱭᱟᱹᱣ ᱠᱟᱱᱟ, ᱞᱟᱭᱤᱴᱞᱤ ᱵᱟᱵᱚᱱ ᱤᱫᱤ ᱟᱠᱟᱫᱼᱟ, ᱠᱤᱱᱛᱩ ᱢᱟᱱᱮ ᱱᱚᱣᱟ ᱯᱩᱨᱟᱹ ᱥᱤᱨᱤᱭᱟᱥ ᱤᱫᱤᱜ ᱠᱟᱱᱟ᱾ ᱚᱱᱮ ᱢᱮᱱᱟ, ᱤᱝᱞᱤᱥ ᱛᱮᱜᱮ ᱢᱤᱫᱴᱤᱡ ᱨᱚᱲ ᱢᱮᱱᱟᱜᱼᱟ, "Prevention is better than cure." ᱚᱱᱟ ᱦᱤᱡᱩᱜ ᱢᱟᱲᱟᱝ ᱨᱮ ᱟᱵᱚ ᱥᱚᱛᱚᱨᱠᱚ ᱢᱟ, ᱤᱱᱟᱹᱜ ᱜᱮ ᱢᱮᱥᱮᱡᱽ, ᱟᱨ ᱪᱮᱫ ᱦᱚᱸ ᱵᱟᱝᱟ᱾ ᱟᱨ ᱵᱟᱠᱷᱟᱱ ᱠᱚ ᱦᱚᱲ ᱠᱚ ᱞᱟᱹᱭᱟ, ᱵᱟᱝᱟ, ᱱᱩᱠᱩ ᱠᱚ ᱚᱰᱚᱠᱚᱜ ᱠᱟᱱᱟ, ᱱᱚᱣᱟ ᱫᱚ ᱤᱱᱠᱚᱢ ᱞᱟᱹᱜᱤᱫ ᱫᱚ ᱵᱟᱝ ᱠᱟᱱᱟ, ᱤᱭᱩᱴᱩᱵᱽ ᱫᱚ ᱵᱟᱝᱟ, ᱱᱚᱣᱟ ᱫᱚ ᱥᱳᱥᱟᱞ ᱢᱮᱥᱮᱡᱽ, ᱯᱷᱮᱥᱵᱩᱠ ᱟᱠᱟᱨ ᱛᱮ ᱞᱟᱭᱤᱵᱷ ᱞᱤᱧ ᱦᱮᱡ ᱟᱠᱟᱱᱟ, ᱢᱤᱫ ᱜᱷᱟᱹᱲᱤᱡ ᱞᱤᱧ ᱦᱮᱡ ᱟᱠᱟᱱᱟ ᱟᱯᱮ ᱠᱚᱴᱷᱮᱱ᱾ ᱟᱨ ᱱᱚᱣᱟ ᱢᱮᱥᱮᱡᱽ ᱡᱩᱫᱤ ᱵᱮᱥ ᱵᱷᱟᱹᱜᱤ ᱵᱩᱡᱷᱟᱹᱜᱼᱟ, ᱱᱚᱣᱟ ᱢᱮᱥᱮᱡᱽ ᱡᱩᱫᱤ ᱢᱤᱫ ᱦᱚᱲ ᱵᱟᱝ ᱵᱟᱨ ᱦᱚᱲ, 10 ᱡᱚᱱ ᱦᱚᱸ ᱠᱚ ᱩᱯᱚᱠᱨᱩᱛᱚᱜᱼᱟ, ᱮᱱᱠᱷᱟᱱ ᱟᱹᱞᱤᱧ ᱚᱱᱟ, ᱚᱱᱟᱜᱮ ᱟᱹᱞᱤᱧᱟᱜ ᱟᱥ ᱫᱚ᱾ ᱟᱹᱞᱤᱧᱟᱜ ᱟᱥ ᱤᱱᱟᱹᱜᱮ ᱥᱮᱴᱮᱨ ᱢᱟ᱾ ᱟᱨ ᱟᱹᱰᱤ ᱫᱩᱠ ᱠᱷᱚᱵᱚᱨ, ᱟᱨ ᱟᱵᱚ ᱤᱱᱰᱤᱭᱟ ᱨᱮᱦᱚᱸ ᱟᱹᱰᱤ ᱜᱟᱱ ᱥᱯᱨᱮᱰ ᱤᱫᱤᱭᱮᱱᱟ, ᱦᱚᱲ ᱠᱚ ᱜᱚᱡ ᱤᱫᱤᱜ ᱠᱟᱱᱟ, ᱟᱵᱚ ᱱᱤᱡᱮᱨ ᱦᱚᱲ ᱜᱮ᱾ ᱡᱩᱫᱤ ᱩᱱᱠᱩ ᱵᱷᱤᱛᱟᱹᱨ ᱠᱚ ᱡᱩᱫᱤ ᱟᱵᱚ ᱦᱚᱲ ᱠᱚ ᱦᱩᱭ ᱠᱚᱜᱼᱟ, ᱟᱵᱚᱨᱮᱱ, ᱚᱱᱠᱟ ᱫᱩᱠ ᱜᱮ ᱵᱩᱡᱷᱟᱹᱜᱼᱟ᱾ ᱟᱨ ᱱᱚᱝᱠᱟᱱ ᱵᱮᱢᱟᱨ ᱠᱟᱱᱟ, ᱱᱤᱡᱮᱨ ᱦᱚᱲ ᱦᱚᱸ ᱵᱟᱢ ᱡᱚᱴᱮᱫ ᱫᱟᱲᱮᱭᱟᱭᱟ᱾ ᱪᱷᱚᱴᱯᱚᱴᱚᱜᱼᱟᱭ, ᱩᱱᱤ ᱵᱟᱵᱚ ᱡᱚᱴᱮᱫ ᱫᱟᱲᱮᱭᱟᱭᱟ᱾ ᱚᱱᱠᱟ ᱥᱤᱪᱩᱭᱮᱥᱚᱱ᱾ ᱟᱨ ᱟᱵᱚ ᱢᱟ ᱨᱮᱸᱜᱮᱡ ᱱᱟᱪᱟᱨ ᱦᱚᱲ, ᱟᱨ ᱟᱵᱚ ᱤᱱᱰᱟᱥᱴᱨᱤ, ᱟᱹᱫᱤᱵᱟᱹᱥᱤ ᱤᱱᱰᱟᱥᱴᱨᱤ ᱢᱟ ᱱᱤᱱᱟᱹᱜ ᱜᱮᱭᱟ᱾ ᱟᱨ ᱡᱟᱦᱟᱸᱭ ᱜᱮ ᱡᱩᱫᱤ ᱟᱠᱴᱚᱨ, ᱟᱨᱴᱤᱥᱴ ᱠᱚ ᱡᱟᱦᱟᱸᱭ ᱜᱮ ᱢᱮᱱᱟᱜ ᱵᱚᱱᱟ, ᱥᱤᱝᱜᱟᱨ ᱠᱚ ᱡᱩᱫᱤ ᱢᱮᱱᱟᱜ ᱵᱚᱱᱟ, ᱟᱯᱮ ᱦᱚᱸ ᱞᱟᱭᱤᱵᱷ ᱦᱤᱡᱩᱜ ᱯᱮ ᱛᱟᱵᱚ᱾ ᱞᱟᱭᱤᱵᱷ ᱦᱤᱡᱩᱜ ᱯᱮ, ᱟᱨ ᱯᱷᱤᱞᱢ ᱛᱮ ᱥᱩᱴᱤᱝ ᱦᱚᱸ ᱟᱞᱚ ᱯᱮ ᱩᱰᱩᱠ ᱦᱟᱛᱟᱲᱚᱜᱼᱟ᱾ ᱟᱨ ᱱᱤᱛᱚᱜ ᱫᱚ ᱯᱷᱤᱞᱢ ᱠᱚ ᱥᱩᱴᱤᱝ ᱠᱚ ᱵᱚᱱᱫ ᱧᱚᱜ ᱟᱛᱮ ᱠᱤᱪᱷᱩ ᱢᱮᱥᱮᱡᱽ ᱮᱢᱟ ᱠᱚᱢᱟ᱾ ᱦᱳᱭ᱾ ᱡᱟᱦᱟᱸ ᱛᱤᱱᱟᱹᱜ ᱟᱨᱴᱤᱥᱴ ᱜᱮ ᱢᱮᱱᱟᱜ ᱵᱚᱱᱟ ᱥᱟᱱᱟᱢ, ᱟᱨ ᱢᱤᱭᱩᱡᱤᱥᱤᱭᱟᱱ ᱠᱷᱚᱱ, ᱠᱮᱢᱮᱨᱟᱢᱮᱱ ᱠᱷᱚᱱ, ᱟᱯᱟᱨᱴ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱤᱱᱰᱟᱥᱴᱨᱤ ᱛᱮ, ᱞᱟᱲᱠᱟ ᱛᱮ, ᱦᱚ ᱛᱮ, ᱢᱩᱱᱰᱟ ᱛᱮ, ᱵᱟᱝᱟ ᱢᱟᱦᱟᱛᱚ ᱵᱟᱥᱛᱟ, ᱡᱟᱦᱟᱱ ᱵᱷᱟᱥᱟ ᱜᱮ, ᱦᱤᱱᱫᱤ, ᱤᱝᱞᱤᱥ, ᱡᱟᱦᱟᱱᱟᱜ ᱵᱚ ᱵᱟᱲᱟᱭᱟ, ᱵᱩᱡᱷᱟᱹᱣ ᱦᱚᱪᱚ ᱠᱚᱢᱟ ᱱᱤᱡᱮᱨ ᱵᱷᱟᱥᱟ ᱛᱮ, ᱟᱨ ᱚᱲᱟᱜ ᱥᱩᱨ ᱨᱮᱱ ᱦᱚᱲ ᱠᱚ ᱵᱩᱡᱷᱟᱹᱣ ᱠᱚᱢᱟ ᱟᱨ ᱱᱟᱯᱟᱭ ᱛᱟᱦᱮᱱ ᱢᱟ᱾ ᱟᱨ ᱟᱹᱰᱤ ᱯᱚᱨᱚᱥᱯᱚᱨᱚ ᱵᱚᱱ ᱵᱩᱡᱷᱟᱹᱣ ᱵᱩᱡᱷᱟᱹᱣ ᱢᱟ᱾ ᱟᱨ ᱡᱤᱱᱤᱥ ᱠᱚ ᱡᱟᱹᱥᱛᱤ ᱵᱟᱦᱨᱮ ᱡᱤᱱᱤᱥ ᱵᱟᱝ ᱤᱭᱩᱡᱽ ᱠᱟᱛᱮ ᱚᱲᱟᱜ ᱨᱮ ᱡᱟᱦᱟᱸ ᱛᱤᱱᱟᱹᱜ ᱟᱨ ᱠᱚ ᱡᱚᱢ ᱵᱟᱲᱟ ᱠᱟᱛᱮ ᱠᱤᱪᱷᱩ ᱨᱮᱦᱚᱸ ᱠᱤᱪᱷᱩ ᱫᱤᱱ ᱵᱚᱱ ᱛᱟᱦᱮᱱ ᱢᱟ᱾ ᱚᱱᱟ ᱜᱮ᱾ ᱟᱨ ᱪᱮᱫ ᱞᱤᱧ ᱞᱟᱹᱭᱟ, ᱱᱤᱱᱟᱹᱜ ᱜᱮ᱾ ᱟᱨ ᱰᱷᱮᱨ ᱡᱟᱹᱥᱛᱤ ᱵᱟᱝ ᱞᱟᱹᱭ ᱟᱛᱮ, ᱟᱨ ᱱᱚᱣᱟ ᱛᱮᱦᱮᱧ ᱟᱹᱰᱤ ᱜᱟᱱ ᱟᱨᱴᱤᱥᱴ ᱠᱚᱦᱚᱸ ᱱᱚᱰᱮ ᱱᱟᱜ ᱠᱚ ᱦᱤᱡᱩᱜᱼᱟ, ᱠᱤᱪᱷᱩ ᱢᱮᱥᱮᱡᱽ ᱠᱚ ᱮᱢᱟ ᱵᱚᱱᱟ ᱱᱚᱣᱟ ᱢᱚᱭᱩᱨᱵᱷᱚᱸᱡᱽ ᱮᱯᱮᱠᱥ ᱥᱴᱩᱰᱤᱭᱳ ᱛᱮ᱾ ᱯᱚ ᱠᱩᱢᱟᱨ ᱥᱤᱝᱜᱟᱨ ᱛᱤᱠᱤᱱ ᱱᱟᱜ ᱠᱤᱱ ᱦᱤᱡᱩᱜᱼᱟ, ᱟᱨ ᱟᱨᱴᱤᱥᱴ ᱱᱟᱜ ᱠᱤᱪᱷᱩ ᱱᱟᱜ ᱠᱚ ᱦᱤᱡᱩᱜᱼᱟ᱾ ᱱᱤᱛᱚᱜ ᱡᱚ ᱦᱚᱦᱚ ᱠᱟᱱᱟ, ᱢᱤᱴᱤᱝ ᱟᱠᱟᱫ ᱞᱮ, ᱢᱤᱫᱴᱤᱡ ᱦᱩᱰᱤᱧ ᱫᱷᱟᱨᱟ ᱢᱤᱴᱤᱝ, ᱡᱟ ᱟᱯᱮ ᱠᱚ ᱞᱟᱹᱜᱤᱫ ᱢᱤᱫᱴᱤᱡ ᱢᱮᱥᱮᱡᱽ ᱞᱟᱹᱜᱤᱫ ᱮᱢ ᱞᱟᱹᱜᱤᱫ ᱛᱮ ᱠᱤᱪᱷᱩ ᱜᱷᱟᱹᱲᱤᱡ ᱯᱚᱨᱮ ᱠᱚ ᱦᱤᱡᱩᱜᱼᱟ᱾ ᱟᱠᱚ ᱦᱚᱸ ᱠᱤᱪᱷᱩ ᱵᱟᱨ ᱯᱮ ᱯᱚᱫ ᱢᱮᱥᱮᱡᱽ ᱠᱚ ᱮᱢᱟ ᱵᱚᱱᱟ ᱱᱟᱦᱟᱜ ᱟᱵᱚ ᱡᱚᱛᱚ ᱦᱚᱲ᱾ ᱟᱨ ᱟᱹᱞᱤᱧᱟᱜ ᱢᱮᱥᱮᱡᱽ ᱛᱮ ᱡᱩᱫᱤ ᱠᱤᱪᱷᱩ ᱦᱚᱲᱟᱜ ᱩᱯᱚᱠᱟᱨ ᱡᱩᱫᱤ ᱜᱟᱱᱚᱜᱼᱟ, ᱮᱱᱠᱷᱟᱱ ᱛᱟᱵᱚ ᱥᱮᱴᱮᱨ ᱯᱮ ᱛᱟᱵᱚᱱ, ᱞᱟᱸᱫᱟ ᱠᱟᱛᱷᱟ ᱫᱚ ᱵᱟᱝᱟ᱾ ᱟᱹᱰᱤ ᱥᱤᱨᱤᱭᱟᱥ ᱤᱫᱤ ᱢᱟ, ᱟᱹᱰᱤ ᱫᱩᱠ ᱠᱷᱚᱵᱚᱨ᱾ ᱟᱨ ᱚᱱᱠᱟ ᱜᱮ ᱛᱚᱵᱮ ᱟᱨ ᱱᱟᱯᱟᱭ ᱛᱟᱦᱮᱱ ᱢᱟ᱾ ᱟᱵᱚ ᱡᱩᱫᱤ ᱵᱚᱱ ᱢᱤᱫᱚᱜᱼᱟ, ᱛᱚ ᱵᱷᱟᱭᱨᱟᱥ ᱦᱚᱸ ᱴᱷᱤᱠ ᱵᱚᱱ ᱥᱟᱦᱟ ᱫᱟᱲᱮᱭᱟᱜᱼᱟ᱾ ᱟᱵᱚ ᱡᱩᱫᱤ ᱵᱟᱵᱚᱱ ᱢᱤᱫᱚᱜᱼᱟ, ᱚᱱᱮ ᱠᱚ ᱞᱟᱹᱭᱟ, ᱵᱤᱱᱫᱩ ᱵᱤᱱᱫᱩ ᱯᱟᱱᱤ ᱴᱚᱯᱟᱨᱮ ᱡᱮ ᱥᱚᱢᱩᱫᱨᱚ ᱞᱮᱠᱟ᱾ ᱦᱳᱭ᱾ ᱡᱩᱫᱤ ᱢᱤᱢᱤᱫ ᱦᱚᱲ ᱡᱩᱫᱤ ᱵᱚ ᱟᱣᱟᱨᱱᱮᱥᱚᱜᱼᱟ, ᱡᱚᱛᱚ ᱦᱚᱲ ᱵᱚ ᱟᱣᱟᱨᱱᱮᱥᱚᱜᱼᱟ, ᱢᱤᱫᱴᱤᱡ ᱠᱚᱱᱴᱨᱤ ᱵᱟᱧᱪᱟᱜᱼᱟ, ᱠᱚᱱᱴᱨᱤ ᱵᱟᱧᱪᱟᱜ ᱠᱷᱟᱱ ᱫᱤᱥᱚᱢ ᱵᱟᱧᱪᱟᱜᱼᱟ, ᱚᱱᱟ ᱢᱤᱫᱴᱤᱡ ᱡᱤᱱᱤᱥ ᱠᱟᱛᱷᱟ᱾ ᱪᱟᱭᱱᱟ ᱨᱮ ᱦᱩᱭᱱᱟ, ᱟᱵᱚ ᱴᱷᱮᱱ ᱱᱤᱱᱟᱹᱜ ᱦᱩᱭ ᱫᱟᱲᱮᱭᱟᱜᱼᱟ ᱢᱮᱱᱛᱮ ᱵᱟᱝ᱾ ᱪᱮ ᱤᱴᱟᱞᱤ ᱨᱮ ᱩᱱᱟᱹᱜ ᱠᱚ ᱜᱚᱡ ᱮᱱᱟ, ᱟᱢᱮᱨᱤᱠᱟ ᱞᱮᱠᱟᱱ ᱢᱟᱱᱮ ᱫᱤᱥᱚᱢ ᱩᱱᱤ ᱵᱚᱨᱚ ᱠᱟᱱᱟᱭ᱾ ᱰᱮᱵᱷᱞᱚᱯᱤᱝ ᱠᱟᱱᱴᱨᱤ ᱠᱟᱱᱟᱭ᱾ ᱮᱱᱠᱷᱟᱱ ᱟᱵᱚ ᱫᱚ ᱪᱤᱞᱤ ᱦᱚᱸ ᱵᱟᱝ ᱠᱟᱱᱟ, ᱢᱤᱫᱴᱤᱡ ᱤᱱᱰᱤᱭᱟ ᱫᱚ ᱰᱮᱵᱷᱞᱚᱯᱤᱝ ᱠᱟᱱᱴᱨᱤ ᱱᱤᱛᱚᱜ ᱪᱟᱹᱞᱩ ᱟᱠᱟᱱᱟ, ᱯᱨᱚᱥᱮᱥᱤᱝ ᱨᱮ ᱢᱮᱱᱟᱭᱟ᱾ ᱯᱨᱚᱥᱮᱥᱤᱝ ᱨᱮ ᱢᱮᱱᱟᱜᱼᱟ᱾ ᱛᱚ ᱚᱱᱟ ᱡᱟᱹᱥᱛᱤ ᱡᱩᱠᱛᱤ ᱛᱚᱨᱠᱚ ᱵᱟᱝ ᱠᱟᱛᱮ ᱢᱤᱫᱴᱤᱡ ᱵᱮᱥ ᱢᱮᱥᱮᱡᱽ, ᱥᱳᱥᱟᱞ ᱢᱮᱥᱮᱡᱽ ᱟᱠᱚ ᱴᱷᱮᱱ ᱥᱮᱴᱮᱨ ᱢᱟ᱾ ᱟᱨ ᱟᱹᱞᱤᱧ ᱴᱷᱮᱱ ᱤᱱᱟᱹᱜ ᱜᱮ ᱟᱨᱫᱟᱥ᱾ ᱟᱨ ᱡᱟᱦᱟᱸ ᱛᱤᱱᱟᱹᱜ ᱟᱯᱰᱮᱴ ᱱᱤᱭᱩᱡᱽ ᱠᱚ ᱦᱤᱡᱩᱜ ᱠᱟᱱᱟ, ᱚᱱᱟ ᱠᱚ ᱯᱟᱲᱦᱟᱣ ᱢᱟ ᱛᱟᱵᱚ᱾ ᱟᱨ ᱤᱭᱩᱴᱩᱵᱽ ᱢᱟᱫᱽᱫᱷᱚᱢ ᱛᱮ ᱵᱟᱝ, ᱡᱟᱦᱟᱱᱟᱜ ᱴᱤᱵᱷᱤ ᱢᱟᱫᱽᱫᱷᱚᱢ ᱛᱮ ᱚᱱᱟ ᱵᱮᱰ ᱚᱱᱟ ᱱᱤᱭᱩᱡᱽ ᱠᱚ ᱤᱭᱟᱹ ᱠᱟᱜ ᱢᱟ, ᱚᱢᱤᱴ ᱜᱤᱰᱤ ᱠᱟᱜ ᱢᱟ, ᱥᱟᱭᱤᱰ ᱠᱟᱜ ᱢᱟ᱾ ᱟᱨ ᱡᱟᱦᱟᱸ ᱵᱮᱥ ᱡᱤᱱᱤᱥ, ᱱᱮᱥᱱᱟᱞᱤᱴᱤ ᱡᱟᱦᱟᱸ ᱢᱮᱱᱟᱜᱼᱟ, ᱤᱭᱩᱱᱤᱥᱮᱯᱷ ᱡᱟᱦᱟᱸ, WHO, world health organisation ᱡᱟᱦᱟᱸ ᱢᱮᱱᱮᱜᱼᱟ, ᱯᱚᱫᱚᱠᱷᱮᱯ ᱤᱫᱤᱭᱮᱜᱼᱟ, ᱚᱱᱟ ᱠᱚ ᱟᱸᱡᱚᱢ ᱢᱟ᱾ ᱟᱨ ᱟᱵᱚ ᱤᱱᱰᱤᱭᱟ ᱥᱚᱨᱠᱟᱨ ᱡᱟᱦᱟᱸᱭ ᱤᱫᱤᱭᱮᱜᱼᱟ, ᱚᱱᱟ ᱠᱚ ᱤᱫᱤ ᱢᱟ᱾ ᱟᱨ ᱥᱮᱱᱴᱨᱟᱞ ᱵᱤᱜᱽᱜᱟᱯᱚᱱ ᱢᱟ ᱩᱰᱩᱠᱚᱜ ᱠᱟᱱ ᱜᱮᱭᱟ᱾ ᱚᱱᱟ ᱠᱚ ᱚᱰᱚᱠ ᱠᱟᱱᱟ ᱛᱟᱵᱚᱱ, ᱡᱟᱦᱟᱱᱟᱜ ᱜᱮ ᱢᱟᱫᱽᱫᱷᱚᱢ ᱛᱮ ᱜᱚᱵᱷᱢᱮᱱᱴ ᱟᱵᱚ ᱡᱚᱲᱟᱣ ᱵᱚᱱ ᱠᱟᱱᱟ, ᱚᱱᱟ ᱦᱚᱲ ᱴᱷᱮᱱ ᱥᱮᱴᱮᱨ ᱢᱟ᱾ ᱚᱠᱟ ᱨᱮᱪᱚ ᱦᱚᱭᱛᱳ ᱠᱚᱨᱮᱱᱴ ᱵᱟᱹᱱᱩᱜᱼᱟ, ᱦᱚᱭ ᱫᱟᱜᱮᱜᱼᱟ ᱱᱤᱛᱚᱜ, ᱩᱱᱠᱩ ᱢᱟᱫᱽᱫᱷᱚᱢ ᱛᱮ ᱦᱳᱣᱟᱴᱥᱮᱯ ᱠᱚᱢᱟ ᱢᱮᱱᱟᱜ ᱜᱮᱭᱟ᱾ ᱠᱚᱲᱟ ᱦᱚᱲ ᱠᱟᱱᱟ ᱵᱚ, ᱡᱚᱛᱚ ᱤᱭᱚᱝᱥᱴᱟᱨ ᱞᱟᱹᱜᱤᱫ ᱢᱮᱥᱮᱡᱽ ᱱᱚᱣᱟ ᱟᱹᱰᱤ ᱵᱮᱥ, ᱱᱤᱡᱮ ᱱᱤᱡᱮ ᱵᱷᱤᱰᱤᱭᱳ ᱵᱮᱱᱟᱣ ᱢᱟ᱾ ᱟᱹᱞᱤᱧᱟᱜ ᱵᱟᱯᱮ ᱥᱮᱭᱟᱨ ᱨᱮᱦᱚᱸ, ᱟᱯᱮᱭᱟᱜ ᱢᱮᱥᱮᱡᱽ ᱢᱮᱱᱟᱜᱼᱟ, ᱱᱤᱡᱮ ᱛᱮ ᱵᱮᱱᱟᱣ ᱯᱮ᱾ ᱱᱤᱡᱮ ᱛᱮ ᱱᱚᱝᱠᱟ ᱵᱷᱤᱰᱤᱭᱳ ᱠᱟᱛᱮ ᱥᱮᱭᱟᱨ ᱯᱮ ᱟᱨ ᱵᱮᱥ ᱢᱮᱥᱮᱡᱽ ᱮᱢ ᱯᱮ, ᱟᱞᱚᱯᱮ ᱵᱚᱨᱚ ᱦᱚᱪᱚ ᱠᱚᱣᱟ ᱦᱚᱲ ᱠᱚ, ᱱᱤᱡᱮᱨ ᱦᱚᱲ ᱠᱟᱱᱟ ᱵᱚ᱾ ᱟᱨ ᱡᱟᱹᱥᱛᱤ ᱵᱟᱝ ᱠᱟᱛᱮ ᱟᱹᱞᱤᱧ ᱱᱤᱱᱟᱹᱜ ᱜᱮᱞᱤᱧ ᱵᱤᱫᱟᱹᱭ ᱞᱤᱧ ᱦᱟᱛᱟᱣᱟ᱾ ᱟᱨ ᱱᱟᱯᱟᱭ ᱨᱮ ᱛᱟᱦᱮᱱ ᱢᱟ᱾ ᱟᱨ ᱡᱩᱫᱤ ᱵᱚ ᱵᱟᱧᱪᱟᱣᱟ ᱟᱨ ᱱᱚᱣᱟ ᱵᱷᱟᱭᱨᱟᱥ ᱠᱷᱚᱱ, ᱟᱨᱦᱚᱸ ᱱᱟᱯᱟᱭ ᱱᱟᱯᱟᱭ ᱤᱱᱰᱟᱥᱴᱨᱤ ᱛᱮ ᱥᱮᱨᱮᱧ ᱟᱞᱮ ᱠᱚᱞᱮ ᱟᱹᱜᱩᱭᱟ ᱟᱯᱮ ᱠᱚ ᱥᱟᱢᱟᱝ ᱨᱮ᱾ ᱟᱨ ᱱᱚᱣᱟ ᱵᱷᱟᱭᱨᱟᱥ ᱵᱤᱫᱟᱹᱭ ᱯᱚᱨᱮ ᱫᱚ ᱵᱷᱟᱭᱨᱟᱥ ᱱᱤᱛᱚᱜ ᱫᱚ ᱠᱟᱹᱢᱤ ᱦᱚᱸ ᱛᱟᱭᱚᱢ ᱛᱮᱞᱮ ᱮᱦᱚᱵᱮᱜᱼᱟ᱾ ᱱᱤᱛᱚᱜ ᱠᱟᱹᱢᱤ ᱠᱚ ᱡᱚᱛᱚ ᱞᱮ ᱵᱚᱱᱫ ᱟᱠᱟᱫᱼᱟ, ᱵᱤᱫᱟᱹᱭ ᱞᱮᱱ ᱜᱮ, ᱥᱮ ᱵᱟᱝ? ᱥᱴᱩᱰᱤᱭᱳ ᱦᱚᱸᱞᱮ ᱵᱚᱱᱫ ᱟᱠᱟᱫᱼᱟ᱾ ᱟᱨ ᱪᱤᱠᱟᱹ ᱱᱟᱯᱟᱭ ᱵᱚ ᱛᱟᱦᱮᱱ ᱠᱷᱟᱱ ᱱᱟᱯᱟᱭ ᱜᱮᱭᱟᱵᱚ, ᱟᱨᱚ ᱵᱚ ᱰᱮᱵᱷᱞᱚᱯᱟ, ᱟᱵᱚ ᱤᱱᱰᱟᱥᱴᱨᱤ ᱟᱵᱚ ᱛᱮᱜᱮ ᱵᱚ ᱢᱟᱲᱟᱝ ᱞᱟᱦᱟ ᱤᱫᱤᱭᱟ᱾ ᱛᱚ ᱥᱟᱱᱟᱢ ᱟᱨᱴᱤᱥᱴ ᱟᱹᱫᱤᱵᱟᱹᱥᱤ ᱤᱱᱰᱟᱥᱴᱨᱤ ᱱᱚᱣᱟ ᱱᱮᱦᱚᱨ ᱟᱨ ᱢᱮᱥᱮᱡᱽ ᱤᱫᱤ ᱯᱮ, ᱟᱨ ᱱᱤᱡᱮᱨ ᱱᱤᱡᱮᱨ ᱨᱮᱱ ᱯᱷᱮᱱ ᱠᱚ ᱵᱩᱡᱷᱟᱹᱣ ᱠᱚᱢᱟ, ᱢᱮᱥᱮᱡᱽ ᱟᱠᱟᱨ ᱛᱮ, ᱟᱨ ᱡᱚᱴᱟᱣ ᱠᱚᱦᱚᱸ ᱵᱩᱡᱷᱟᱹᱣ ᱠᱚᱢᱟ, ᱟᱨᱟᱢ ᱛᱮ ᱵᱩᱡᱷᱟᱹᱣ ᱠᱚᱢᱟ᱾ ᱟᱨ ᱱᱚᱣᱟ ᱠᱳᱨᱳᱱᱟ ᱵᱷᱟᱭᱨᱟᱥ ᱩᱯᱚᱨᱮ ᱟᱨ ᱡᱟᱹᱥᱛᱤ ᱵᱟᱝ ᱞᱟᱠᱪᱟᱨ ᱛᱮ ᱱᱚᱰᱮ ᱜᱮᱞᱤᱧ ᱢᱩᱪᱟᱹᱫᱮᱜᱼᱟ, ᱠᱮᱪᱮᱫᱮᱜᱼᱟ ᱞᱤᱧ᱾ ᱟᱨ ᱱᱚᱣᱟ ᱵᱷᱤᱰᱤᱭᱳ ᱱᱤᱦᱟᱹᱛᱤ ᱥᱮᱭᱟᱨ ᱠᱟᱜ ᱢᱟᱵᱚᱱ, ᱪᱮᱫᱟᱜ ᱪᱮ ᱡᱮ ᱡᱟᱦᱟᱨ ᱯᱷᱮᱥᱵᱩᱠ ᱨᱮ ᱡᱮ ᱡᱟᱦᱟᱨ ᱯᱷᱮᱱ ᱠᱚ ᱛᱟᱦᱮᱱᱟ, ᱩᱱᱠᱩ ᱦᱚᱸ ᱩᱱᱠᱩ ᱴᱷᱮᱱ ᱢᱮᱥᱮᱡᱽ ᱪᱟᱞᱟᱜᱼᱟ᱾ ᱱᱤᱡᱮᱨ ᱯᱷᱮᱱ ᱟᱨ ᱵᱟᱝ ᱱᱤᱡᱮᱨ ᱵᱚᱭᱦᱟ ᱢᱤᱥᱤ ᱟᱭᱳ ᱵᱟᱵᱟ ᱠᱚ ᱱᱤᱡᱮᱨᱟᱜ ᱵᱷᱤᱰᱤᱭᱳ ᱵᱮᱱᱟᱣ ᱛᱮ ᱥᱮᱭᱟᱨ ᱢᱟ᱾ ᱥᱮᱭᱟᱨ ᱢᱟ᱾ ᱤᱱᱟᱹᱜᱮ ᱪᱮᱫ ᱤᱧᱟᱹᱜ ᱟᱥᱟ᱾ ᱢᱟ ᱛᱚᱵᱮ ᱞᱟᱝ ᱵᱤᱫᱟᱹᱭ ᱦᱟᱛᱟᱣᱟ᱾ ᱢᱟ ᱛᱚᱵᱮ ᱡᱚᱦᱟᱨ ᱜᱮ᱾ ᱥᱚᱱᱛᱚᱨ ᱛᱟᱦᱮᱱ ᱨᱮᱜᱮ ᱵᱟᱧᱪᱟᱣ ᱫᱚ᱾ ᱵᱚᱭᱦᱟ ᱠᱚ, ᱠᱳᱨᱳᱱᱟ ᱵᱷᱟᱭᱨᱟᱥ ᱥᱮ ᱵᱟᱧᱪᱟᱣ ᱞᱟᱹᱜᱤᱫ ᱫᱚ ᱢᱟᱥᱠ ᱵᱚᱱ ᱦᱚᱨᱚᱜ ᱢᱟ, ᱛᱤ ᱥᱚᱢᱚᱭ ᱥᱚᱢᱚᱭ ᱨᱮ ᱟᱹᱨᱩᱵ ᱢᱟ ᱟᱨ ᱠᱷᱩᱜ ᱡᱚᱠᱷᱚᱱ ᱦᱚᱲ ᱠᱷᱚᱱ ᱥᱟᱺᱜᱤᱧ ᱨᱮ ᱠᱷᱩᱜ ᱢᱟ᱾ ᱟᱨ ᱱᱚᱣᱟ ᱠᱳᱨᱳᱱᱟ ᱵᱷᱟᱭᱨᱟᱥ ᱫᱚ ᱜᱤᱫᱽᱨᱟᱹ ᱟᱨ ᱡᱟᱹᱥᱛᱤ ᱵᱚᱭᱮᱥᱟᱱ ᱦᱚᱲ ᱠᱚᱜᱮ ᱡᱚᱞᱫᱤ ᱮᱯᱷᱮᱠᱴ ᱮᱫ ᱠᱚᱣᱟᱭ᱾ ᱵᱤᱢᱟᱨ ᱟᱠᱟᱱ ᱦᱚᱲ ᱥᱟᱶ ᱥᱟᱺᱜᱤᱧ ᱨᱮ ᱛᱟᱦᱮᱱ ᱨᱮᱱᱟᱜ ᱪᱮᱥᱴᱟᱭ ᱢᱟ᱾ ᱟᱨ ᱱᱤᱭᱟᱹ ᱥᱚᱢᱚᱭ ᱫᱚ ᱵᱟᱯᱞᱟ, ᱵᱤᱦᱟ, ᱵᱷᱟᱸᱰᱟᱱ ᱟᱨ ᱡᱟᱦᱟᱸ ᱠᱟᱨᱭᱚᱠᱨᱚᱢ ᱠᱚᱨᱮ ᱟᱞᱚᱵᱚᱱ ᱪᱟᱞᱟᱜ ᱢᱟ᱾ ᱱᱚᱣᱟ ᱠᱚ ᱫᱷᱮᱭᱟᱱ ᱛᱟᱦᱮᱱ ᱠᱷᱟᱱ ᱱᱚᱣᱟ ᱠᱳᱨᱳᱱᱟ ᱵᱷᱟᱭᱨᱟᱥ ᱫᱚ ᱟᱹᱰᱤ ᱞᱚᱜᱚᱱ ᱛᱮᱜᱮ ᱱᱚᱣᱟ ᱵᱷᱟᱨᱚᱛ ᱫᱤᱥᱚᱢ ᱨᱮᱫᱚ ᱪᱟᱵᱟᱜᱼᱟ᱾ ᱟᱨ ᱦᱟᱴ ᱮᱢᱟᱱ ᱠᱚ ᱪᱟᱞᱟᱜ ᱨᱮᱦᱚᱸ ᱜᱨᱩᱯ ᱵᱮᱱᱟᱣ ᱠᱟᱛᱮ ᱫᱚ ᱟᱞᱚᱵᱚᱱ ᱪᱟᱞᱟᱜ ᱢᱟ᱾ ᱟᱨ ᱱᱚᱣᱟ ᱠᱚ ᱠᱟᱛᱷᱟ ᱵᱚᱱ ᱫᱷᱮᱭᱟᱱ ᱫᱚᱦᱚᱭ ᱠᱷᱟᱡ ᱱᱚᱣᱟ ᱠᱳᱨᱳᱱᱟ ᱵᱷᱟᱭᱨᱟᱥ ᱟᱹᱰᱤ ᱞᱚᱜᱚᱱ ᱟᱵᱚᱣᱟᱜ ᱱᱚᱣᱟ ᱯᱚᱱᱚᱛ ᱠᱷᱚᱱ ᱥᱟᱺᱜᱤᱧ ᱞᱟᱦᱟ ᱪᱟᱞᱟᱜᱼᱟ ᱟᱨ ᱢᱩᱪᱟᱹᱫᱚᱜᱼᱟ᱾